ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚᱵᱚᱱ ᱜᱟᱞᱢᱟᱨᱟᱜᱼᱟ ᱡᱮ ᱟᱵᱚ ᱪᱮᱫ ᱨᱟᱱ ᱵᱚᱱ ᱤᱭᱩᱡᱽ ᱞᱮᱠᱷᱟᱱ ᱥᱮ ᱪᱮᱫ ᱨᱟᱱ ᱵᱚᱱ ᱵᱮᱣᱦᱟᱨ ᱞᱮᱠᱷᱟᱱ ᱟᱵᱚᱣᱟᱜ ᱦᱚᱲᱢᱚ ᱢᱚᱡᱽ ᱱᱟᱯᱟᱭ ᱵᱚᱱ ᱫᱚᱦᱚ ᱫᱟᱲᱮᱭᱟᱜᱼᱟ ᱥᱮ ᱢᱚᱡᱽ ᱥᱟᱥᱛᱷᱚᱵᱟᱱ ᱵᱚᱱ ᱦᱩᱭ ᱫᱟᱲᱮᱭᱟᱜᱼᱟ᱾ ᱛᱚᱵᱮ ᱚᱱᱟ ᱨᱟᱱ ᱫᱚ ᱪᱮᱫ ᱠᱟᱱᱟ? ᱫᱮᱞᱟ ᱵᱟᱭᱵᱮᱞ ᱨᱮᱵᱚᱱ ᱧᱮᱞᱟ᱾ ᱠᱟᱹᱦᱛᱩᱠ ᱠᱚ ᱨᱮᱭᱟᱜ ᱯᱩᱛᱷᱤ 17 ᱦᱟᱹᱴᱤᱧ ᱟᱨ 22 ᱠᱟᱹᱞᱤ ᱨᱮ ᱱᱚᱝᱠᱟ ᱚᱞ ᱢᱮᱱᱟᱜᱼᱟ, ᱠᱷᱟᱨᱥᱟᱞᱟ ᱢᱚᱱ ᱫᱚ ᱵᱷᱟᱹᱜᱤ ᱨᱟᱱ ᱠᱟᱱᱟ, ᱢᱮᱱᱠᱷᱟᱱ ᱵᱷᱟᱵᱽᱱᱟᱜ ᱠᱟᱱ ᱡᱤᱣᱤ ᱫᱚ ᱡᱟᱝ ᱦᱚᱸ ᱡᱟᱝ ᱮ ᱨᱚᱦᱚᱲᱟ᱾ ᱫᱩᱞᱟᱹᱲᱤᱭᱟᱹ ᱵᱚᱭᱦᱟ ᱠᱚ, ᱡᱚᱛᱚ ᱦᱚᱲ ᱜᱮ ᱟᱵᱚᱣᱟᱜ ᱦᱚᱲᱢᱚ ᱢᱚᱡᱽ ᱫᱚᱦᱚ ᱥᱟᱱᱟᱭᱮᱫ ᱵᱚᱱᱟ᱾ ᱡᱚᱛᱚ ᱦᱚᱲ ᱜᱮ ᱟᱵᱚ ᱥᱟᱥᱛᱷᱚᱵᱟᱱ ᱦᱩᱭᱩᱜ ᱥᱟᱱᱟ ᱵᱚᱱᱟ ᱟᱨ ᱚᱱᱟ ᱞᱟᱹᱜᱤᱫ ᱛᱮ ᱡᱟᱣᱜᱮ ᱟᱵᱚ ᱵᱚᱱ ᱠᱩᱨᱩᱢᱩᱴᱩᱭᱟ᱾ ᱢᱮᱱᱠᱷᱟᱱ ᱛᱮᱦᱮᱧ ᱟᱵᱚ ᱥᱟᱥᱛᱷᱚᱵᱟᱱ ᱦᱩᱭᱩᱜ ᱞᱟᱹᱜᱤᱫ ᱛᱮ, ᱟᱵᱚ ᱢᱚᱡᱽ ᱛᱟᱦᱮᱱ ᱞᱟᱹᱜᱤᱫ ᱛᱮ ᱠᱷᱟᱱ ᱪᱮᱫ ᱪᱤᱠᱟᱹᱭ ᱦᱩᱭᱩᱜ ᱛᱟᱵᱚᱱᱟ? ᱟᱵᱚ ᱢᱚᱱ ᱨᱮ, ᱚᱱᱛᱚᱨ ᱨᱮ ᱠᱷᱟᱨᱥᱟᱞᱟ ᱦᱩᱭᱩᱜ ᱡᱟᱹᱨᱩᱲ ᱛᱟᱵᱚᱱᱟ᱾ ᱦᱚᱲ ᱠᱚ ᱛᱩᱞᱩᱡ ᱛᱟᱦᱮᱱ ᱛᱟᱯᱟᱦᱟᱱ ᱨᱮ, ᱫᱷᱟᱹᱨᱛᱤ ᱨᱮ ᱢᱤᱢᱤᱫ ᱠᱟᱹᱢᱤ ᱠᱟᱹᱥᱱᱤ ᱨᱮ ᱟᱵᱚ ᱠᱷᱟᱨᱥᱟᱞᱟ ᱛᱟᱦᱮᱱ ᱦᱩᱭᱩᱜ ᱛᱟᱵᱚᱱᱟ᱾ ᱦᱚᱲ ᱠᱚ ᱛᱩᱞᱩᱡ ᱨᱚᱲ ᱞᱟᱸᱫᱟ ᱨᱮ ᱟᱵᱚ ᱠᱷᱟᱨᱥᱟᱞᱟ ᱯᱷᱨᱤ ᱦᱩᱭᱩᱜ ᱡᱟᱹᱨᱩᱲ ᱛᱟᱵᱚᱱᱟ᱾ ᱟᱵᱚᱣᱟᱜ ᱡᱤᱵᱚᱱ ᱨᱮ ᱟᱭᱢᱟ ᱞᱮᱠᱟᱱᱟᱜ ᱢᱩᱥᱠᱤᱞᱟ ᱦᱩᱭᱩᱜ ᱨᱮᱦᱚᱸ, ᱞᱟᱹᱴᱩ ᱠᱟᱹᱴᱤᱡ ᱥᱚᱢᱚᱥᱥᱟ ᱠᱚ ᱦᱩᱭᱩᱜ ᱨᱮᱦᱚᱸ, ᱴᱟᱠᱟ ᱯᱚᱭᱥᱟ ᱨᱮ ᱚᱥᱩᱵᱤᱫᱷᱟ ᱦᱩᱭᱩᱜ ᱨᱮᱦᱚᱸ, ᱚᱠᱩᱞᱟᱹᱱ ᱦᱩᱭᱩᱜ ᱨᱮᱦᱚᱸ, ᱡᱚᱢ ᱧᱩ ᱨᱮᱵᱚᱱ ᱦᱟᱨᱚᱱᱚᱜ ᱨᱮᱦᱚᱸ, ᱨᱮᱸᱜᱮᱡ ᱛᱮᱛᱟᱝ ᱨᱮᱦᱚᱸ, ᱟᱵᱚ ᱪᱮᱫ ᱠᱷᱟᱨᱥᱟᱞᱟ ᱡᱩᱫᱤ ᱵᱚᱱ ᱛᱟᱦᱮᱱᱟ, ᱟᱨ ᱚᱱᱮ ᱚᱱᱟ ᱠᱟᱱ ᱜᱮᱭᱟ ᱟᱵᱚᱣᱟᱜ ᱦᱚᱲᱢᱚ ᱞᱟᱹᱜᱤᱫ ᱵᱷᱟᱹᱜᱤ ᱨᱟᱱ ᱫᱚ᱾ ᱡᱩᱫᱤ ᱦᱚᱸ ᱟᱵᱚ ᱡᱟᱣᱜᱮ ᱴᱮᱱᱥᱚᱱ, ᱡᱟᱣᱜᱮ ᱪᱤᱱᱛᱟᱹ, ᱡᱟᱣᱜᱮ ᱦᱩᱫᱤᱥ ᱨᱮᱵᱚᱱ ᱛᱟᱦᱮᱱᱟ, ᱠᱟᱹᱴᱤᱡ ᱠᱟᱹᱴᱤᱡ ᱥᱚᱢᱚᱥᱥᱟ ᱦᱩᱭ ᱞᱮᱱᱠᱷᱟᱱ ᱜᱮ ᱠᱷᱟᱹᱞᱤ ᱪᱤᱱᱛᱟᱹ ᱪᱤᱱᱛᱟᱹ, ᱠᱟᱹᱴᱤᱡ ᱠᱟᱹᱴᱤᱡ ᱥᱚᱢᱚᱥᱥᱟ ᱦᱩᱭ ᱞᱮᱱᱠᱷᱟᱱ ᱥᱮ ᱟᱵᱚ ᱫᱚ ᱴᱮᱱᱥᱚᱱ ᱴᱮᱱᱥᱚᱱ ᱡᱩᱫᱤ ᱵᱚᱱ ᱛᱟᱦᱮᱱᱟ, ᱛᱚᱵᱮ ᱟᱵᱚᱣᱟᱜ ᱦᱚᱲᱢᱚ ᱢᱟ ᱫᱩᱨᱵᱚᱞᱚᱜ ᱜᱮ, ᱟᱵᱚᱣᱟᱜ ᱢᱮᱫ ᱠᱚᱦᱚᱸ ᱵᱚᱞᱚᱜ ᱛᱟᱵᱚᱱᱟ᱾ ᱟᱨ ᱵᱟᱭᱵᱮᱞ ᱨᱮ ᱢᱮᱱᱫᱟ, ᱟᱵᱚᱣᱟᱜ ᱡᱟᱝ ᱦᱚᱸ ᱡᱟᱝ ᱨᱚᱦᱚᱲ ᱪᱟᱵᱟᱜᱼᱟ᱾ ᱟᱨ ᱡᱟᱝ ᱨᱚᱦᱚᱲ ᱢᱚᱛᱚ ᱫᱚ ᱵᱟᱝ, ᱦᱩᱫᱤᱥ ᱦᱩᱫᱤᱥ ᱛᱮᱢᱟ, ᱪᱤᱱᱛᱟᱹ ᱪᱤᱱᱛᱟᱹ ᱛᱮᱢᱟ, ᱴᱮᱱᱥᱚᱱ ᱴᱮᱱᱥᱚᱱ ᱛᱮᱢᱟ ᱪᱮᱫ ᱦᱚᱸ ᱵᱟᱵᱚᱱ ᱪᱤᱠᱟᱹ ᱫᱟᱲᱮᱭᱟᱜ ᱜᱮ᱾ ᱢᱩᱪᱟᱹᱫ ᱨᱮ ᱟᱵᱚᱣᱟᱜ ᱱᱚᱣᱟ ᱫᱷᱟᱹᱨᱛᱤ ᱠᱷᱚᱱ ᱦᱚᱸ ᱟᱵᱚ ᱵᱚᱱ ᱵᱤᱫᱟᱹ ᱵᱚᱱ ᱦᱟᱛᱟᱣᱟ᱾ ᱮᱱᱛᱮᱫ ᱦᱩᱫᱤᱥ ᱪᱤᱱᱛᱟᱹ ᱴᱮᱱᱥᱚᱱ ᱛᱮ᱾ ᱚᱱᱟ ᱤᱭᱟᱹᱛᱮ ᱟᱵᱚ ᱡᱩᱫᱤ ᱥᱟᱥᱛᱷᱚᱵᱟᱱ ᱦᱩᱭᱩᱜ ᱥᱟᱱᱟᱭᱮᱫ ᱵᱚᱱ ᱠᱷᱟᱱ, ᱟᱵᱚ ᱛᱟᱦᱮᱱ ᱛᱟᱯᱟᱦᱮᱱ ᱨᱮ, ᱦᱚᱲ ᱠᱚ ᱛᱩᱞᱩᱡ ᱨᱚᱲ ᱞᱟᱸᱫᱟ ᱨᱮ, ᱡᱟᱦᱟᱱᱟᱜ ᱨᱮᱜᱮ ᱫᱩᱠ ᱥᱩᱠ ᱠᱚ ᱫᱮᱭᱟ ᱠᱟᱛᱮ ᱟᱵᱚ ᱫᱚ ᱠᱷᱟᱨᱥᱟᱞᱟ ᱟᱨ ᱨᱟᱹᱥᱠᱟᱹ ᱨᱮ ᱟᱵᱚ ᱛᱟᱦᱮᱱ ᱡᱟᱹᱨᱩᱲ ᱛᱟᱵᱚᱱᱟ᱾ ᱛᱚ ᱤᱥᱚᱨ ᱜᱮ ᱡᱚᱛᱚ ᱠᱚᱭ ᱵᱷᱚᱨ ᱵᱚᱱᱟ᱾ ᱟᱢᱮᱱ᱾